ᱫᱮᱵ ᱵᱷᱟᱹᱭ, ᱥᱟᱹᱜᱩᱱ ᱡᱟᱱᱟᱢ ᱢᱟᱦᱟ᱾ ᱯᱟᱱᱛᱮ ᱵᱟᱲᱟᱭᱮᱫ ᱢᱮ᱾ ᱥᱟᱨᱦᱟᱣ, ᱟᱭᱢᱟ ᱥᱟᱨᱦᱟᱣ᱾ ᱟᱨ ᱪᱮᱫ ᱪᱤᱠᱟᱹ ᱵᱚ ᱦᱮᱡ ᱟᱠᱟᱱᱟ ᱞᱟᱹᱭ ᱢᱮ? ᱜᱟᱹᱰᱤ ᱠᱤᱨᱤᱧ ᱜᱮ? ᱜᱟᱹᱰᱤ ᱠᱤᱨᱤᱧ ᱜᱮ᱾ ᱦᱳᱭ᱾ ᱚᱠᱟ ᱜᱮ, ᱚᱠᱚᱭ ᱵᱟᱠᱷᱨᱟ? ᱵᱟᱡᱟᱡᱽ ᱥᱳᱨᱩᱢ ᱮ ᱦᱮᱡ ᱟᱠᱟᱱᱟ, ᱢᱟᱱᱮ ᱫᱮᱵ ᱵᱷᱟᱹᱭ ᱱᱤᱦᱟᱹᱛᱤ ᱟᱡᱤᱡ ᱜᱟᱨᱞᱯᱷᱨᱮᱱᱰ ᱵᱚᱫᱷᱮ ᱜᱟᱹᱰᱤ ᱱᱟᱦᱟᱜ ᱜᱤᱯᱷᱴ ᱟᱠᱟᱱᱟ ᱵᱟᱡᱟᱡᱽ ᱨᱮᱭᱟᱜ, ᱯᱚᱞᱥᱚᱨ ᱨᱮᱭᱟᱜ᱾ ᱤᱧ ᱚᱱᱟᱛᱮ ᱥᱮ ᱵᱟᱡᱟᱡᱽ ᱥᱳᱨᱩᱢ ᱠᱤᱱ ᱦᱮᱡ ᱟᱠᱟᱱᱟ᱾ ᱤᱧ ᱞᱟᱹᱭ ᱟᱠᱟᱫ ᱠᱚᱣᱟᱹᱧ ᱡᱮ ᱵᱷᱟᱣᱡᱩ ᱵᱚᱫᱷᱮ ᱜᱟᱹᱰᱤ ᱜᱤᱯᱷᱴ ᱮᱫ ᱢᱮᱭᱟ ᱟᱢᱟᱜ ᱵᱟᱨᱛᱷᱰᱮ ᱨᱮ᱾ ᱦᱳᱭ, ᱵᱷᱟᱣᱡᱩ ᱫᱮᱭᱟ ᱵᱟᱹᱱᱩᱜ ᱠᱚᱣᱟ᱾ Happy birthday plus new bike. New bike, happy birthday plus new bike. Happy birthday plus new bike. Thank you, thank you. ᱟᱫᱚ ᱵᱚᱭᱦᱟ ᱠᱚ ᱧᱮᱞ ᱛᱟᱵᱚᱱ ᱯᱮ, ᱥᱩᱱᱩᱢ ᱠᱚ ᱞᱚᱞᱚ ᱞᱮᱜᱼᱟ ᱠᱚ, ᱛᱚ ᱚᱱᱟ ᱠᱚ ᱟᱬᱜᱚᱭᱮᱫ ᱛᱟᱦᱮᱸᱫ, ᱯᱩᱨᱟᱹ ᱡᱚᱛᱚ ᱥᱩᱱᱩᱢ ᱦᱤᱨᱤᱡ ᱪᱟᱵᱟᱭᱮᱱᱟ᱾ ଆମର ହଉଛି ବୋଲି ଲୋକ ଜାଣିବେ। ଆଉ ᱡᱚᱛᱚ ᱠᱚᱲᱟ ᱠᱚᱠᱚ ᱫᱩᱲᱩᱵ ᱪᱟᱵᱟᱭᱮᱱᱟ ᱠᱚ ᱟᱨ ᱱᱟᱦᱟᱜ ᱱᱤᱛᱚᱜ ᱡᱚᱢ ᱪᱟᱹᱞᱩᱜᱼᱟ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 1 ᱯᱷᱮᱵᱽᱨᱩᱣᱟᱨᱤ 2025᱾ ᱟᱨ ᱛᱮᱦᱮᱧ ᱪᱟᱞᱟᱜ ᱠᱟᱱ ᱛᱟᱵᱚᱱᱟ ᱱᱟᱦᱟᱜ ᱩᱫᱽᱲᱟᱹ, ᱟᱨ ᱩᱫᱽᱲᱟᱹ ᱫᱚ ᱱᱟᱦᱟᱜ ᱱᱚᱣᱟ ᱠᱷᱟᱹᱛᱤᱨ ᱤᱧ ᱪᱟᱞᱟᱜ ᱠᱟᱱ ᱛᱟᱵᱚᱱᱟ, ᱛᱮᱦᱮᱧ ᱦᱩᱭᱩᱜ ᱠᱟᱱᱟ ᱫᱮᱵ ᱵᱷᱟᱭᱟᱜ ᱵᱟᱨᱛᱷᱰᱮ᱾ ᱛᱚ ᱵᱟᱨᱛᱷᱰᱮ ᱫᱚ ᱱᱟᱦᱟᱜ ᱠᱚ ᱥᱮᱞᱤᱵᱨᱮᱥᱚᱱ ᱟᱠᱟᱫ ᱧᱤᱫᱟᱹ, ᱛᱚ ᱛᱮᱦᱮᱧ ᱰᱮ ᱨᱮᱫᱚ ᱱᱟᱦᱟᱜ, ᱢᱟᱱᱮ, ᱰᱮ ᱨᱮᱫᱚ ᱱᱟᱦᱟᱜ ᱯᱟᱨᱴᱤ ᱮᱢᱚᱜ ᱞᱟᱹᱜᱤᱫ ᱨᱮ, ᱛᱚ ᱚᱸᱰᱮ ᱜᱮ ᱱᱟᱦᱟᱜ ᱤᱧ ᱪᱟᱞᱟᱜ ᱠᱟᱱᱟ᱾ ᱯᱷᱳᱱ ᱞᱮᱫᱼᱟ ᱥᱮᱛᱟᱜ ᱠᱷᱚᱱ, ᱥᱮᱛᱟᱜ ᱨᱮ ᱯᱷᱳᱱ ᱞᱮᱫᱼᱟᱭ, ᱟᱨ ᱢᱤᱛᱟᱹᱧ ᱠᱟᱱᱟ ᱞᱚᱜᱚᱱ ᱦᱤᱡᱩᱜ ᱢᱮ᱾ ᱛᱚ ᱱᱤᱛᱚᱜᱟᱜ ᱴᱟᱭᱤᱢ ᱦᱩᱭᱩᱜ ᱠᱟᱱᱟ 10:15 ᱦᱩᱭᱱᱟ, ᱛᱚ ᱱᱤᱛᱚᱜ ᱤᱧ ᱪᱟᱞᱟᱜ ᱠᱟᱱᱟ᱾ ᱛᱚ ᱯᱟᱨᱴᱤ ᱱᱟᱦᱟᱜ ᱚᱠᱟ ᱥᱮᱫ ᱨᱮ ᱦᱩᱭᱩᱜ ᱠᱟᱱᱟ, ᱛᱚ ᱚᱱᱟ ᱠᱷᱚᱱᱟᱜ ᱡᱚᱛᱚ ᱤᱧ ᱫᱮᱠᱷᱟᱣ ᱟᱵᱚᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱦᱮᱡ ᱠᱟᱛᱮ ᱤᱧ ᱥᱮᱴᱮᱨ ᱟᱠᱟᱱᱟ ᱫᱩᱜᱽᱫᱷᱟᱹ ᱵᱤᱞᱟᱹᱛ ᱨᱮ ᱢᱤᱱᱟᱹᱧᱟ᱾ ᱟᱨ ᱱᱚᱰᱮ ᱠᱷᱚᱱᱟᱜ ᱵᱞᱚᱜ ᱤᱧ ᱥᱴᱟᱨᱴ ᱮᱫ ᱛᱟᱵᱚᱱᱟ᱾ ᱛᱚ ᱪᱚᱞᱚ ᱩᱫᱽᱲᱟᱹ ᱵᱚ ᱥᱮᱴᱮᱨ ᱞᱮᱱᱜᱮ, ᱫᱮᱵ ᱵᱷᱟᱭ ᱥᱟᱞᱟᱜ ᱵᱚᱱ ᱧᱟᱯᱟᱢ ᱞᱮᱱᱜᱮ, ᱩᱭᱤᱥ ᱡᱚᱜ ᱟᱵᱚᱱ ᱦᱟᱸᱜ᱾ ᱛᱚ ᱯᱷᱟᱭᱱᱟᱞᱤ ᱵᱚᱭᱦᱟ ᱠᱚ, ᱫᱮᱵ ᱵᱷᱟᱭ ᱚᱠᱟ ᱞᱳᱠᱮᱥᱚᱱ ᱤᱧ ᱞᱟᱹᱭᱟᱫ ᱞᱤᱧ ᱛᱟᱦᱮᱸᱫ ᱩᱫᱽᱲᱟᱹ ᱨᱮᱭᱟᱜ, ᱚᱸᱰᱮᱧ ᱥᱮᱴᱮᱨ ᱟᱠᱟᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱦᱩᱭᱩᱜ ᱠᱟᱱᱟ ᱵᱟᱡᱟᱡᱽ ᱥᱳᱨᱩᱢ᱾ ᱟᱡ ᱮ ᱞᱟᱹᱭᱟᱫ ᱞᱤᱧ ᱛᱟᱦᱮᱸᱫ ᱱᱚᱰᱮ ᱦᱤᱡᱩᱜ ᱢᱮ ᱢᱮᱱᱛᱮ᱾ ᱟᱨ ᱫᱮᱵ ᱵᱷᱟᱭ ᱚᱠᱟ ᱥᱮᱫ ᱮ ᱪᱟᱞᱟᱣ ᱟᱠᱟᱱᱟ ᱵᱟᱹᱧ ᱵᱟᱲᱟᱭᱟ᱾ ᱟᱨ ᱱᱩᱭ ᱱᱚᱰᱮ ᱟᱡᱤᱡ ᱡᱚᱴᱟᱣ ᱢᱮᱱᱟᱭᱟ, ᱜᱟᱹᱰᱤ ᱱᱚᱰᱮ ᱛᱟᱭ᱾ ᱟᱨ ᱵᱟᱡᱟᱡᱽ ᱥᱳᱨᱩᱢ ᱮ ᱦᱮᱡ ᱟᱠᱟᱱᱟ, ᱢᱟᱱᱮ ᱫᱮᱵ ᱵᱷᱟᱭ ᱱᱤᱦᱟᱹᱛᱤ ᱟᱡᱤᱡ ᱜᱟᱨᱞᱯᱷᱨᱮᱱᱰ ᱵᱚᱫᱷᱮ ᱜᱟᱹᱰᱤ ᱱᱟᱦᱟᱜ ᱜᱤᱯᱷᱴ ᱟᱠᱟᱱᱟ ᱵᱟᱡᱟᱡᱽ ᱨᱮᱭᱟᱜ, ᱯᱚᱞᱥᱚᱨ ᱨᱮᱭᱟᱜ᱾ ᱤᱧ ᱚᱱᱟᱛᱮ ᱥᱮ ᱵᱟᱡᱟᱡᱽ ᱥᱳᱨᱩᱢ ᱠᱤᱱ ᱦᱮᱡ ᱟᱠᱟᱱᱟ᱾ ᱛᱚ ᱫᱮᱠᱷᱤ ᱤᱧ ᱯᱟᱱᱛᱮ ᱠᱟᱹᱱᱟᱹᱧ ᱱᱟᱦᱟᱜ, ᱚᱠᱟ ᱥᱮᱫ ᱨᱮ ᱢᱮᱱᱟᱭᱟ, ᱯᱷᱳᱱ ᱟᱭ ᱠᱟᱹᱱᱟᱹᱧ ᱱᱟᱦᱟᱜ᱾ ᱵᱚᱭᱦᱟ ᱠᱚ, ᱫᱮᱵ ᱵᱷᱟᱭ ᱱᱟᱭ ᱱᱟᱛᱮ ᱠᱷᱚᱱᱮ ᱦᱤᱡᱩᱜ ᱠᱟᱱ ᱛᱟᱵᱚᱱᱟ᱾ ᱟᱨ ᱫᱮᱵ ᱵᱷᱟᱭ, ᱥᱟᱹᱜᱩᱱ ᱡᱟᱱᱟᱢ ᱢᱟᱦᱟ᱾ ᱯᱟᱱᱛᱮ ᱵᱟᱲᱟᱭᱮᱫ ᱢᱮ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱛᱤᱱ ᱨᱮᱵᱤᱱ ᱦᱮᱡ ᱟᱠᱟᱱᱟ? ᱦᱮᱸ? ᱛᱤᱱ ᱨᱮᱵᱤᱱ ᱦᱮᱡ ᱟᱠᱟᱱᱟ? ᱟᱹᱞᱤᱧ ᱫᱚ ᱥᱮᱛᱟᱜ ᱨᱮᱞᱤᱧ ᱦᱮᱡ ᱟᱠᱟᱱᱟ᱾ ᱚ᱾ ᱟᱨ ᱱᱚᱰᱮ ᱛᱟᱺᱜᱤᱧ ᱞᱟᱹᱭᱟᱫ ᱠᱤᱱ ᱛᱟᱦᱮᱸᱫ, ᱱᱚᱰᱮ ᱠᱤᱱ ᱛᱟᱺᱜᱤ ᱞᱤᱫᱤᱧᱟ, ᱛᱚ ᱧᱟᱯᱟᱢ ᱮᱱᱟᱞᱮ᱾ ᱱᱤᱛᱚᱜ ᱦᱟᱸᱜ ᱵᱚ ᱪᱟᱞᱟᱜᱼᱟ, ᱚᱠᱟ ᱨᱮᱵᱚ ᱪᱟᱞᱟᱜᱼᱟ ᱟᱵᱚ? ᱜᱟᱹᱰᱤ ᱠᱤᱨᱤᱧ᱾ ᱜᱟᱹᱰᱤ ᱠᱤᱨᱤᱧ, ᱦᱮᱸ? ᱡᱟᱦᱟᱸ ᱠᱟᱛᱷᱟᱧ ᱞᱟᱹᱭᱮᱫ ᱛᱟᱦᱮᱸᱫ, ᱯᱟᱞᱮ ᱚᱱᱟ ᱜᱮ ᱱᱟᱦᱟᱜ ᱥᱟᱹᱨᱤ ᱞᱟᱹᱜᱤᱫ᱾ ᱪᱮᱫ ᱪᱚ ᱱᱟᱦᱟᱜ ᱞᱟᱹᱭ ᱟᱠᱟᱫ ᱠᱚ? ᱤᱧ ᱞᱟᱹᱭ ᱟᱠᱟᱫ ᱠᱚᱣᱟᱹᱧ ᱡᱮ ᱵᱷᱟᱣᱡᱩ ᱵᱚᱫᱷᱮ ᱜᱟᱹᱰᱤ ᱜᱤᱯᱷᱴ ᱮᱫ ᱢᱮᱭᱟ ᱟᱢᱟᱜ ᱵᱟᱨᱛᱷᱰᱮ ᱨᱮ᱾ ᱦᱳᱭ, ᱵᱷᱟᱣᱡᱩ ᱫᱮᱭᱟ ᱵᱟᱹᱱᱩᱜ ᱠᱚᱣᱟ᱾ ᱟᱫᱚ ᱪᱤᱞᱤ ᱢᱮᱱᱟᱜ ᱠᱚᱣᱟ? ᱵᱟᱹᱧ ᱵᱟᱯᱞᱟ ᱟᱠᱟᱱ ᱫᱚ᱾ ᱦᱳᱭ, ᱵᱟᱢ ᱵᱟᱯᱞᱟ ᱟᱠᱟᱱ ᱨᱮᱦᱚᱸ, ᱡᱮᱦᱮᱛᱩ᱾ ᱪᱚᱞᱚ, ᱚᱸᱰᱮ ᱵᱚᱱ ᱵᱚᱞᱚ ᱦᱤᱡᱩᱜᱼᱟ ᱠᱟᱹᱴᱤᱡ᱾ ᱪᱮᱫ ᱪᱤᱠᱟᱹ ᱵᱚ ᱦᱮᱡ ᱟᱠᱟᱱᱟ ᱞᱟᱹᱭ ᱢᱮ? ᱜᱟᱹᱰᱤ ᱠᱤᱨᱤᱧ ᱜᱮ᱾ ᱜᱟᱹᱰᱤ ᱠᱤᱨᱤᱧ ᱜᱮ? ᱦᱳᱭ᱾ ᱚᱠᱟ ᱜᱮ? ᱚᱠᱚᱭ ᱵᱟᱠᱷᱨᱟ? ᱵᱟᱵᱚᱱ ᱵᱟᱠᱷᱨᱟ᱾ ᱚ, ᱵᱟᱵᱚᱱ ᱵᱟᱠᱷᱨᱟ᱾ ᱚ, ᱤᱧ ᱢᱮᱱᱟᱹᱧ ᱯᱟᱞᱮ ᱟᱢ ᱵᱟᱠᱷᱨᱟ᱾ ᱟᱨ ᱯᱷᱟᱭᱱᱟᱞᱤ ᱜᱟᱛᱮ ᱠᱚ, ᱟᱨ ᱜᱟᱹᱰᱤ ᱫᱚ ᱱᱟᱦᱟᱜ ᱫᱮᱵ ᱵᱷᱟᱭ ᱵᱟᱠᱷᱨᱟ ᱫᱚ ᱵᱟᱝ, ᱵᱟᱯᱩᱱ ᱵᱟᱠᱷᱨᱟ ᱵᱚ ᱠᱤᱨᱤᱧᱮᱜᱼᱟ, ᱵᱟᱯᱩᱱ ᱱᱩᱭ᱾ ᱟᱨ ᱜᱟᱹᱰᱤ ᱡᱚᱛᱚ ᱰᱚᱠᱩᱢᱮᱱᱴᱥ ᱠᱚᱞᱮ ᱮᱢ ᱦᱚᱴᱚ ᱟᱠᱟᱫ ᱞᱮ, ᱡᱚᱛᱚ ᱨᱮᱡᱤᱥᱴᱨᱮᱥᱚᱱ ᱠᱚ ᱦᱩᱭ ᱪᱟᱵᱟ ᱟᱠᱟᱱᱟ᱾ ᱛᱚ ᱜᱟᱹᱰᱤ ᱤᱫᱤ ᱱᱟᱦᱟᱜ ᱠᱚ ᱞᱟᱹᱭ ᱟᱠᱟᱫ ᱞᱮᱭᱟ 6ᱴᱟ ᱵᱮᱲᱟ, ᱱᱤᱛᱚᱜ ᱜᱟᱹᱰᱤ ᱥᱴᱚᱯ ᱵᱟᱹᱪᱩᱜ ᱟᱹᱱᱤᱡ, ᱜᱟᱹᱰᱤ ᱦᱤᱡᱩᱜ ᱠᱟᱱ ᱜᱮᱭᱟ᱾ ᱛᱚ ᱫᱮᱵ ᱵᱷᱟᱭᱟᱜ ᱯᱟᱨᱴᱤ ᱱᱟᱦᱟᱜ ᱚᱠᱟᱨᱮ ᱦᱩᱭᱩᱜ ᱠᱟᱱᱟ, ᱛᱚ ᱚᱸᱰᱮ ᱵᱚ ᱪᱟᱞᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱵᱚᱭᱦᱟ ᱠᱚ, ᱱᱤᱛᱚᱜ ᱞᱮ ᱦᱮᱡ ᱟᱠᱟᱱᱟ ᱫᱮᱵᱚᱝ ᱵᱷᱟᱭ ᱛᱟᱠᱚ ᱚᱲᱟᱜ, ᱟᱨ ᱫᱮᱵᱚᱝ ᱵᱷᱟᱭ ᱦᱟᱸᱜ ᱚᱸᱰᱮ ᱠᱷᱚᱱ ᱯᱷᱨᱮᱥ ᱯᱷᱨᱮᱥ ᱠᱟᱛᱮ ᱦᱟᱸᱜ ᱪᱟᱞᱟᱜ ᱠᱟᱱᱟ᱾ ᱛᱚ ᱠᱚᱲᱟ ᱠᱚ ᱢᱟᱲᱟᱝ ᱦᱩᱭ ᱟᱠᱟᱱᱟ ᱠᱚ, ᱟᱨ ᱡᱟᱦᱟᱸ ᱨᱮ ᱱᱟᱦᱟᱜ ᱯᱟᱨᱴᱤ ᱦᱩᱭᱩᱜᱼᱟ ᱚᱸᱰᱮ ᱵᱟᱝ᱾ ᱯᱟᱨᱴᱤ ᱫᱚ ᱱᱟᱦᱟᱜ ᱦᱩᱭᱩᱜ ᱛᱟᱵᱚᱱᱟ ᱨᱤᱥᱤᱭᱟ ᱰᱮᱢ᱾ ᱢᱟᱲᱟᱝ ᱡᱚᱢ ᱢᱤᱫ ᱫᱷᱟᱣ ᱤᱧ ᱪᱟᱞᱟᱣ ᱞᱮᱱᱟ, ᱚᱠᱚᱭ ᱠᱚ ᱡᱩᱫᱤ ᱚᱱᱟ ᱵᱷᱤᱰᱤᱭᱳ ᱯᱮ ᱧᱮᱞ ᱟᱠᱟᱫ ᱠᱷᱟᱱ ᱫᱚ ᱪᱮᱱᱮᱞ ᱵᱷᱤᱛᱤᱨ ᱪᱟᱞᱟᱣ ᱠᱟᱛᱮ ᱧᱮᱞ ᱛᱟᱵᱚᱱ, ᱵᱟᱠᱷᱟᱱ ᱰᱤᱥᱠᱨᱤᱯᱥᱚᱱ ᱨᱮᱧ ᱮᱢ ᱠᱟᱜ ᱠᱟᱱᱟ᱾ ᱟᱨ ᱱᱤᱛᱚᱜ ᱱᱩᱠᱩ ᱠᱚᱲᱟ ᱠᱚ ᱦᱮᱡ ᱡᱟᱣᱨᱟᱭᱮᱱᱟ ᱠᱚ, ᱵᱟᱯᱩᱱ ᱛᱟᱠᱚ ᱠᱚ ᱛᱟᱭᱚᱢ ᱞᱮᱱ ᱛᱟᱦᱮᱸᱫ᱾ ᱟᱨ ᱱᱚᱸᱰᱮ ᱠᱷᱚᱱ ᱱᱟᱦᱟᱜ ᱞᱮ ᱪᱟᱞᱟᱜ ᱠᱟᱱᱟ ᱨᱤᱥᱤᱭᱟ ᱰᱮᱢ, ᱟᱨ ᱠᱤᱪᱷᱩ ᱠᱚᱲᱟ ᱠᱚ ᱢᱟᱲᱟᱝ ᱠᱟᱱᱟ, ᱩᱱᱠᱩ ᱦᱟᱸᱜ ᱠᱚ ᱪᱮᱫ ᱠᱚᱠᱚ ᱴᱷᱤᱠ ᱴᱷᱟᱠ ᱠᱟᱜᱼᱟ ᱥᱮ ᱵᱟᱝ, ᱛᱚ ᱚᱸᱰᱮ ᱵᱚᱱ ᱧᱟᱯᱟᱢᱟ ᱱᱟᱦᱟᱜ, ᱪᱚᱞᱚ ᱵᱚ᱾ ᱠᱚ ᱥᱮᱴᱮᱨ ᱦᱩᱭᱱᱟ ᱨᱤᱥᱤᱭᱟ ᱰᱮᱢ, ᱟᱨ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ ᱨᱤᱥᱤᱭᱟ ᱰᱮᱢ, ᱟᱨ ᱡᱟᱦᱟᱸ ᱢᱟᱲᱟᱝ ᱚᱠᱚᱭ ᱠᱚᱲᱟ ᱠᱚᱠᱚ ᱦᱮᱡ ᱞᱮᱱᱟ, ᱤᱧ ᱞᱟᱹᱭ ᱟᱯᱮ ᱠᱟᱱ ᱛᱟᱦᱮᱸᱫ, ᱱᱩᱠᱩ ᱠᱨᱟᱱᱛᱤ ᱵᱷᱟᱭ ᱛᱟᱠᱚ ᱠᱚ ᱦᱮᱡ ᱟᱠᱟᱱ ᱛᱟᱦᱮᱸᱫ, ᱚᱸᱰᱮ ᱪᱚᱸᱫᱟ ᱵᱟᱲᱟ ᱠᱚ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ, ᱵᱟᱹᱠᱤ ᱠᱚᱲᱟ ᱱᱤᱛᱚᱜ ᱞᱮ ᱦᱮᱡ ᱮᱱᱟ᱾ ᱟᱨ ᱧᱮᱞ ᱛᱟᱵᱚᱱ ᱯᱮ, ᱟᱨ ᱢᱟᱱᱮ 1 ᱱᱚᱢᱵᱚᱨ ᱱᱚᱱᱟ ᱦᱩᱭᱩᱜ ᱠᱟᱱᱟ, ᱛᱮᱦᱮᱧ ᱫᱚ ᱦᱩᱭᱩᱜ ᱠᱟᱱᱟ ᱱᱚᱱᱫᱩ, ᱢᱟ ᱱᱚᱱᱫᱩ᱾ ᱠᱟᱹᱨᱛᱤ ᱥᱟᱵ ᱠᱟᱛᱮ ᱪᱮᱫ ᱮᱢ ᱵᱷᱟᱥᱚᱱᱮᱜᱼᱟ? ᱥᱮᱸᱜᱮᱞ ᱡᱩᱞ ᱵᱟᱝ ᱡᱩᱞᱩᱜ ᱠᱟᱱ ᱛᱟᱢᱟ ᱯᱩᱨᱟᱹ? ᱚᱱᱟ ᱢᱟ ᱦᱮᱱᱟᱜ ᱠᱚ ᱤᱫᱤᱭᱟ᱾ ᱡᱷᱚᱛᱚ ᱜᱮᱥ ᱵᱟᱞᱟ ᱜᱤᱫᱽᱨᱟᱹ ᱦᱮᱡ ᱟᱠᱟᱱᱟ, ᱚᱠᱚᱭ ᱦᱚᱸ ᱥᱮᱸᱜᱮᱞ ᱢᱤᱫ ᱫᱤᱱ ᱜᱟᱱ ᱵᱟᱝ ᱡᱩᱞ ᱟᱠᱟᱱᱟ᱾ ᱦᱳᱭ, ᱢᱟᱱᱮ ᱜᱮᱥ ᱛᱮᱠᱚ ᱪᱚᱸᱫᱟ ᱯᱟᱹᱨᱠᱟᱹᱣ ᱠᱟᱱᱟ, ᱚᱸᱰᱮ ᱠᱚ ᱚᱝ ᱮᱜᱼᱟ ᱠᱚ ᱯᱷᱟ ᱯᱷᱩ᱾ ᱛᱚ ᱰᱮᱢ ᱠᱟᱹᱴᱤᱡ ᱤᱧ ᱫᱮᱠᱷᱟᱣ ᱦᱚᱪᱚ ᱟᱯᱮ ᱠᱟᱱ ᱛᱟᱵᱚᱱᱟ᱾ ᱧᱮᱞ ᱛᱟᱵᱚᱱ ᱯᱮ ᱰᱮᱢ, ᱢᱟᱱᱮ ᱯᱩᱨᱟᱹ ᱫᱟᱜ ᱯᱮᱨᱮᱡ ᱟᱠᱟᱱᱟ᱾ ᱢᱟᱱᱮ ᱟᱞᱮ ᱚᱠᱟ ᱡᱚᱠᱷᱟᱜ ᱢᱟᱲᱟᱝ ᱨᱮ ᱦᱮᱡ ᱞᱮᱱᱟᱞᱮ, ᱩᱱ ᱡᱚᱠᱷᱟᱜ ᱫᱚ ᱦᱟᱱᱮ ᱦᱟᱱᱛᱮ ᱞᱮ ᱪᱟᱞᱟᱣ ᱞᱮᱱᱟᱞᱮ, ᱚᱱᱛᱮ ᱫᱷᱟᱹᱨᱤᱡ ᱜᱟᱹᱰᱤ ᱠᱚ ᱢᱚᱴᱚᱨ ᱠᱚ ᱤᱫᱤ ᱠᱟᱛᱮᱢ ᱪᱟᱞᱟᱜᱼᱟ᱾ ᱟᱨ ᱱᱤᱛᱚᱜ ᱫᱚ ᱫᱟᱜ ᱯᱮᱨᱮᱡ ᱟᱠᱟᱱᱟ, ᱛᱚ ᱟᱹᱰᱤ ᱢᱟᱨᱟᱝ ᱮᱨᱤᱭᱟ ᱧᱮᱞᱚᱜ ᱠᱟᱱ ᱛᱟᱭᱟ, ᱟᱹᱰᱤ ᱢᱟᱨᱟᱝ ᱮᱨᱤᱭᱟ᱾ ᱟᱨ ᱱᱚᱰᱮ ᱢᱤᱫᱴᱮᱱ ᱚᱲᱟᱜ ᱠᱚ ᱵᱮᱱᱟᱣ ᱟᱠᱟᱫᱼᱟ, ᱯᱚᱨᱤᱵᱟᱨ ᱠᱚ ᱪᱟᱥ ᱟᱠᱟᱫᱼᱟ ᱠᱚ᱾ ᱟᱨ ᱚᱱᱟ ᱰᱮᱢ ᱨᱮᱭᱟᱜ ᱤᱭᱟᱹ ᱦᱩᱭᱩᱜ ᱠᱟᱱ ᱛᱟᱭᱟ, ᱚᱠᱟ ᱠᱚ ᱛᱚᱞ ᱟᱠᱟᱫᱼᱟ, ᱚᱱᱟ ᱫᱚ ᱦᱟᱱᱟ ᱯᱟᱦᱴᱟ ᱨᱮ ᱛᱟᱦᱮᱱᱟ, ᱦᱟᱱᱟ ᱯᱟᱦᱴᱟ ᱨᱮ᱾ ᱛᱚ ᱴᱟᱭᱤᱢ ᱡᱩᱫᱤ ᱧᱟᱢᱚᱜᱼᱟ, ᱢᱮᱱᱠᱷᱟᱱ ᱤᱧ ᱪᱟᱞᱟᱜ ᱛᱟᱵᱚᱱᱟᱹᱧ, ᱫᱮᱠᱷᱟᱣ ᱟᱯᱮᱭᱟ᱾ ᱱᱚᱜᱼᱚ ᱱᱟ ᱠᱚᱨᱮ ᱰᱷᱚᱸᱜᱟ ᱠᱚ, ᱠᱟᱹᱴᱤᱡ ᱠᱟᱹᱴᱤᱡᱟᱜ ᱰᱷᱚᱸᱜᱟ ᱠᱚ ᱠᱚ ᱪᱟᱹᱰᱭᱟᱹᱣ ᱟᱠᱟᱫᱼᱟ᱾ ᱟᱨ ᱱᱚᱣᱟ ᱠᱚᱛᱮ ᱦᱟᱹᱠᱩ ᱥᱟᱵ ᱠᱚ ᱪᱟᱞᱟᱜ ᱠᱟᱱᱟ ᱠᱚ᱾ ᱟᱨ ᱢᱤᱫᱴᱟᱝ ᱟᱭᱳ ᱦᱚᱲ ᱦᱟᱹᱱᱤ ᱦᱟᱱᱛᱮ ᱨᱮ ᱵᱚᱞᱚ ᱟᱠᱟᱱᱟ, ᱨᱚᱠᱚᱡ ᱥᱩᱡᱽᱞᱤ ᱚᱣᱟᱨᱮᱫ ᱠᱚᱣᱟ᱾ ᱟᱨᱦᱚᱸ ᱵᱚᱞᱚ ᱵᱟᱲᱟ ᱟᱠᱟᱱ ᱜᱮᱭᱟ ᱠᱚ, ᱦᱚᱲ ᱠᱚ ᱢᱮᱱᱟᱜ ᱠᱚᱣᱟ᱾ ᱟᱨ ᱯᱟᱹᱥᱤ ᱠᱚ ᱚᱰᱟᱣ ᱟᱠᱟᱫ ᱵᱚᱫᱷᱚᱭ, ᱚᱱᱠᱟᱛᱮ ᱱᱚᱰᱮ ᱧᱮᱞᱚᱜ ᱠᱟᱱᱟ ᱤᱭᱟᱹ ᱠᱚ, ᱵᱩᱛᱩᱞ ᱠᱚ᱾ ᱟᱨ ᱱᱚᱰᱮ ᱫᱚ ᱱᱟᱦᱟᱜ ᱫᱮᱵ ᱵᱷᱟᱭ ᱛᱮᱦᱮᱧ ᱯᱟᱨᱴᱤ ᱮᱢᱚᱜ ᱠᱟᱱ ᱛᱟᱵᱚᱱᱟ, ᱟᱡᱟᱜ ᱵᱟᱨᱛᱷᱰᱮ ᱯᱟᱨᱴᱤ᱾ ᱛᱚ ᱪᱚᱞᱚ ᱵᱚ, ᱦᱟᱸᱰᱮ ᱵᱚ ᱪᱟᱞᱟᱣ ᱞᱮᱱ ᱜᱮ, ᱪᱮᱫ ᱠᱚᱠᱚ ᱪᱤᱠᱟᱹᱭᱮᱫᱼᱟ ᱠᱚ ᱱᱟᱦᱟᱜ᱾ ᱟᱫᱚ ᱵᱚᱭᱦᱟ ᱠᱚ ᱧᱮᱞ ᱛᱟᱵᱚᱱ ᱯᱮ, ᱥᱩᱱᱩᱢ ᱠᱚ ᱞᱚᱞᱚ ᱞᱮᱜᱼᱟ ᱠᱚ, ᱛᱚ ᱚᱱᱟ ᱠᱚ ᱟᱬᱜᱚᱭᱮᱫ ᱛᱟᱦᱮᱸᱫ, ᱯᱩᱨᱟᱹ ᱡᱚᱛᱚ ᱥᱩᱱᱩᱢ ᱦᱤᱨᱤᱡ ᱪᱟᱵᱟᱭᱮᱱᱟ᱾ ᱪᱮᱫ ᱩᱞᱟᱹ ᱛᱟᱞᱟ? ᱩᱞᱟᱹ ᱛᱟᱞᱟ ᱠᱤ? ସମସ୍ତେ ସାଇଣ୍ଟିଷ୍ଟ, ମୁଁ ᱮᱱᱟᱝ ᱯᱮ ᱧᱮᱞ ᱞᱮᱜᱼᱟ ᱯᱮ, ᱱᱚᱣᱟ ᱯᱩᱨᱟᱹ ᱢᱤᱫ ᱠᱚᱨᱮ ᱤᱭᱟᱹ ᱛᱟᱦᱮᱸ ᱠᱟᱱᱟ, ᱥᱩᱱᱩᱢ ᱛᱟᱦᱮᱸ ᱠᱟᱱᱟ᱾ ᱟᱨ ᱦᱟᱭᱟ ᱢᱮᱱᱛᱮ, ᱤᱭᱟᱹ ᱵᱮᱱᱟᱜᱼᱟ ᱢᱮᱱᱛᱮ᱾ ଯୋଉଟା ନ ଖରାପ ନହେଲେ ହବନି। ହଁ, ଠିକ୍। ଦେଇ କିସ ହେଲା? ପଇସା ଦେଇକି ଆଇଛ। ହେଲମେଟ ଘରୁ ନେଇକି ଆସିଛି ସେ। ଛାଡ଼, ତେଲ ଗଡ଼େଇ ସାରିଲାଣି ସେ, ଆଉ ଯାଅ ତେଲ ନେଇକି ଆସ। ଛାଡ଼, ଭାଇ, ମିଷ୍ଟେକ୍। ତାର ଆହୁରି ତା ଗୋଡ଼ରେ ପଡ଼ିନାହିଁ କୁହ, ସେ ମରିଥାନ୍ତା ଏଇଖିଣା ଶଳା। ଦେଖ ତ, ଗୋଡ଼ ପଡ଼ିଛି କି? ନା, ନା, ପଡ଼ିନାହିଁ। ହଁ। ପଡ଼ିନି, ପଡ଼ିନି। ପଡ଼ିଛି, ପଡ଼ିଛି କି? ଛାଡ଼, ଛାଡ଼, ଏ ଇଟା ଆଣନା ସେଠୁ, ସେ କର, ଛାଡ଼। ତେଲ ଏଇଠି ନିଆ ହେଇଯିବ। ବଡ଼ ଇଟା ହାଟା, ହାଟା। ନା, ନା, ପଡ଼ିନି ତାକୁ। ହାଲକା ଟିକେ ପଡ଼ିଛି। ଗୋଡ଼ ବୁଡ଼େଇ ଆଜା ଆଗେ। ଆରେ ପଡ଼ିନି ତା ଗୋଡ଼ରେ। ମାନେ ଏଇ ଯେ ଆଇଲା ତ ତା ଗୋଡ଼ରେ ପଡ଼ିଛି, ତୋ ଗୋଡ଼ରେ ଥୋଡ଼ି ନା ପଡ଼ିଛି। ᱦᱮᱸ ᱠᱚ, ᱱᱚᱱᱛᱮ ᱨᱮ ᱟᱞᱮ ᱞᱮ ᱪᱚᱸᱫᱟ ᱵᱟᱲᱟᱭᱟ, ᱟᱨ ᱱᱚᱱᱛᱮ ᱨᱮ ᱛᱤᱱᱟᱹᱜ ᱜᱟᱱ ᱜᱤᱫᱽᱨᱟᱹ ᱠᱚ ᱦᱮᱡ ᱮᱱᱟ ᱠᱚ᱾ ᱟᱨ ᱱᱩᱠᱩ ᱜᱤᱫᱽᱨᱟᱹ ᱠᱚ ᱠᱟᱹᱴᱤᱡ ᱵᱚ ᱠᱩᱞᱤ ᱵᱟᱲᱟ ᱧᱚᱜ ᱠᱚᱣᱟ ᱵᱚ᱾ ᱵᱟᱹᱵᱩ, ᱟᱢᱟᱜ ᱧᱩᱛᱩᱢ ᱪᱮᱫ? ᱥᱟᱱᱛᱟᱲ ᱜᱤᱫᱽᱨᱟᱹ ᱠᱟᱱᱟ ᱠᱚ ᱟᱨ ᱵᱟᱝ? ᱦᱚᱨᱤ᱾ ᱦᱚᱨᱤ᱾ ᱟᱢᱟᱜ ᱧᱩᱛᱩᱢ? ᱵᱷᱟᱜᱤᱨᱚᱛᱤ ᱢᱩᱨᱢᱩ᱾ ᱵᱷᱟᱜᱤᱨᱚᱛᱤ ᱢᱩᱨᱢᱩ᱾ ᱜᱚᱬᱮᱥ ᱢᱟᱦᱟᱠᱩᱲ᱾ ᱮ ᱜᱚᱬᱮᱥ ᱢᱟᱦᱟᱠᱩᱲ, ᱱᱩᱭ ᱫᱚ ᱩᱲᱤᱭᱟ ᱜᱤᱫᱽᱨᱟᱹ ᱠᱟᱱᱟᱭ᱾ ᱟᱨ ᱟᱯᱮ ᱴᱚᱞᱟ ᱫᱚ ᱚᱠᱟᱨᱮ? ᱱᱚᱰᱮ᱾ ᱱᱚᱰᱮ, ᱦᱮᱸ, ᱚᱱᱛᱮ ᱨᱮ, ᱦᱮᱸ? ᱚᱱᱟ ᱡᱮ ᱚᱲᱟᱜ ᱠᱚ ᱧᱮᱞᱚᱜ ᱠᱟᱱᱟ ᱚᱱᱛᱮ ᱨᱮ? ᱦᱳᱭ᱾ ᱪᱮᱫ ᱴᱚᱞᱟ ᱧᱩᱛᱩᱢ? ᱨᱤᱥᱤᱭᱟ ᱰᱮᱢ᱾ ᱨᱤᱥᱤᱭᱟ ᱰᱮᱢ, ᱦᱮᱸ? ᱚ ᱦᱚᱸ᱾ ᱫᱮᱠᱷᱤ, ᱚᱞᱚᱜ ᱠᱟᱱ ᱛᱟᱵᱚᱱᱟ ᱯᱮ ᱥᱮ? ᱦᱳᱭ᱾ ᱚᱠᱟᱨᱮ? ᱜᱚᱯᱟᱲ ᱨᱮ᱾ ᱜᱚᱯᱟᱲ ᱨᱮ, ᱦᱮᱸ? ᱦᱳᱭ᱾ ᱟᱪᱪᱷᱟ, ᱟᱨ ᱛᱤᱥ ᱠᱚ ᱚᱱᱟ ᱰᱮᱢ ᱵᱷᱤᱛᱤᱨ ᱠᱚᱯᱮ ᱪᱟᱞᱟᱣ ᱵᱟᱲᱟ ᱟᱠᱟᱱᱟ ᱥᱮ ᱵᱟᱝ? ᱦᱳᱭ᱾ ᱪᱟᱞᱟᱣ ᱵᱟᱲᱟ ᱟᱠᱟᱱ ᱜᱮᱭᱟ ᱯᱮ? ᱦᱳᱭ᱾ ᱦᱟᱹᱠᱩ, ᱢᱟᱨᱟᱝ ᱢᱟᱨᱟᱝ ᱦᱟᱹᱠᱩ ᱠᱚ ᱥᱟᱵ ᱵᱟᱲᱟ ᱠᱚᱜᱮᱭᱟ ᱥᱮ ᱵᱟᱝ? ᱟᱯᱮ ᱯᱮ ᱥᱟᱵ ᱟᱠᱟᱫ ᱠᱚᱣᱟ? ᱦᱳᱭ᱾ ᱛᱤᱱᱟᱹᱜ ᱢᱟᱨᱟᱝ, ᱡᱚᱛᱚ ᱠᱷᱚᱱ ᱛᱤᱱᱟᱹᱜ ᱢᱟᱨᱟᱝ ᱦᱟᱹᱠᱩ ᱯᱮ ᱧᱮᱞ ᱟᱠᱟᱫ ᱠᱚᱣᱟ ᱱᱚᱰᱮ ᱠᱚ ᱥᱟᱵ ᱟᱠᱟᱫ ᱠᱚᱣᱟ? ᱟᱞᱮ ᱱᱤᱱᱟᱹᱜ ᱢᱟᱨᱟᱝᱟ᱾ ᱥᱟᱵ ᱞᱮᱫᱮᱭᱟ ᱯᱮ? ᱦᱳᱭ᱾ ᱥᱮ ᱠᱚ ᱥᱟᱵ ᱞᱮᱫᱮᱭᱟ ᱠᱚ? ᱥᱟᱵ ᱞᱮᱭᱟ ᱠᱚ᱾ ᱚ᱾ ଆମେ ଇଏ ଆଉ ଜଣେ ଘର ଅଛି, ସିଏ ଆମେ ତୋଡ଼ ଧରିଥିଲୁ। କେମିତି ଧରିଲ? ଜାଲରେ? ପିଚାଲ? ନା କାହା ଜାଲରେ ଲାଗିଥିଲା ତୁମେ ଉଠେଇ ଆଣିଲ? ନା। ହଁ। ଆମେ ବସେଇକି ଇଏ କରୁଛେ। ᱚ᱾ ᱛᱚ ᱵᱚᱭᱦᱟ ᱠᱚ, ᱟᱨ ᱵᱟᱨᱭᱟ ᱜᱤᱫᱽᱨᱟᱹ ᱠᱤᱱ ᱦᱮᱡ ᱮᱱᱟ᱾ ᱱᱩᱭ ᱱᱚᱛᱮ ᱨᱮ ᱢᱮᱱᱟᱭᱟ ᱫᱤᱯᱩ ᱥᱤᱝ, ᱵᱟ, ᱫᱤᱯᱩ ᱥᱤᱝ, ᱫᱤᱯᱩ ᱥᱤᱝ ᱛᱟᱭ ᱧᱩᱛᱩᱢ᱾ ᱟᱨ ᱵᱟᱹᱵᱩ, ᱟᱢᱟᱜ ᱧᱩᱛᱩᱢ ᱪᱮᱫ? ᱟᱢᱟᱜ ᱧᱩᱛᱩᱢ ᱪᱮᱫ? ᱦᱮᱸ? ᱟᱢᱟᱜ ᱧᱩᱛᱩᱢ ᱪᱮᱫ? ᱟᱢᱟᱜ ᱧᱩᱛᱩᱢ? ᱨᱩᱴᱩᱞ ᱢᱩᱨᱢᱩ᱾ ᱫᱟᱠᱟᱢ ᱡᱚᱢ ᱟᱠᱟᱫ ᱥᱮ? ᱚ ᱦᱚᱸ, ᱟᱯᱮ ᱚᱲᱟᱜ ᱚᱠᱟᱨᱮ? ᱚᱱᱛᱮ ᱨᱮ, ᱦᱮᱸ? ᱥᱟᱱᱛᱟᱲ ᱨᱚᱲᱮᱢ ᱵᱟᱲᱟᱭᱟ ᱥᱮ? ᱵᱟᱲᱟᱭᱟᱢ? ᱠᱟᱹᱴᱤᱡ ᱠᱟᱹᱴᱤᱡ, ᱦᱮᱸ? ᱴᱤᱠᱟᱹ ᱴᱤᱠᱟᱹ ᱡᱟᱱᱪᱤ ᱛᱚ? ᱵᱟᱠᱤ ᱵᱩᱡᱷᱟᱹᱣ ᱫᱚ᱾ ᱢᱟᱱᱮ ᱥᱟᱱᱛᱟᱲ ᱜᱤᱫᱽᱨᱟᱹ ᱠᱟᱱᱟ ᱠᱚ, ᱩᱲᱤᱭᱟ ᱴᱚᱞᱟ ᱥᱮᱫ ᱨᱮ ᱢᱮᱱᱟᱜ ᱠᱚᱣᱟ ᱛᱚ, ᱚᱱᱟᱛᱮ ᱩᱱᱟᱹᱜ ᱥᱟᱱᱛᱟᱲ ᱵᱟᱠᱚ ᱵᱩᱡᱷᱟᱹᱣ ᱫᱚᱠᱚ ᱵᱩᱡᱷᱟᱹᱣᱟ, ᱦᱮᱞᱮ ᱨᱚᱲ ᱩᱱᱟᱹᱜ ᱵᱟᱠᱚ ᱨᱚᱲ ᱫᱟᱲᱮᱭᱟᱜ ᱠᱟᱱᱟ᱾ ବସା, ବସା। ବେଟେ ଟିକେ ଏକଡ଼ୁ ଦେ। ଏଇ ଇଟାରେ ଟିକେ ଏକଡ଼ୁ ଦେ। ବେ, ଏଇଠି ରଖୁନୁ ନେ, ଉପରେ ଯୋଉ। ଲୁଣ ହାଲକା ପକେଇଲି। ଦାଉଟା ଜଳୁଥିବା ଦରକାର, ଖାଲି ଖାଇଦେବ। ଶୁଣୁ, ଆମର ହଉଛି ବୋଲି ଲୋକ ଜାଣିବେ କେମିତି? ଆଉ? ଖା ତୁ ଆଉ। ଏଠି ଜଳୁଛି ଲାଇଟ୍? ହଁ, ହଁ, ରେଡ୍, ଅରେଞ୍ଜ, କଣ ସବୁ ହଉଛି। ହଁ, ହଁ। ଆଚ୍ଛା, ଟିକେ ଦେଖା। ସେପଟେ ଅଛି ନା? ହଁ, ସେଇପଟେ ବହୁତ ଦୂର ଚାଲିତେ ପଡ଼ିବ ନା, ତ ସେପଟେ କିନ୍ତୁ ବଢ଼ିଆ ଜାଗା। ᱨᱤᱥᱤᱭᱟ ᱰᱮᱢ ᱨᱮᱭᱟᱜ ᱡᱟᱦᱟᱸ ᱟᱡᱟᱜ ᱜᱟᱰᱟ ᱢᱮᱱᱟᱜ ᱛᱟᱭᱟ, ᱛᱚ ᱚᱱᱟ ᱜᱟᱰᱟ ᱫᱚ ᱱᱚᱜᱼᱚ ᱱᱚᱝᱠᱟ ᱟᱨ ᱯᱩᱨᱟᱹ ᱟᱸᱡᱮᱫ ᱟᱠᱟᱱᱟ᱾ ᱟᱨ ᱟᱹᱰᱤ ᱢᱟᱨᱟᱝ ᱜᱮᱭᱟ ᱢᱟᱨᱟᱝ ᱫᱚ᱾ ᱟᱨ ᱚᱱᱟ ᱰᱮᱢ ᱫᱚ ᱦᱩᱭᱱᱟ ᱦᱟᱱᱛᱮ ᱨᱮ ᱟᱨ ᱟᱸᱡᱮᱫ ᱛᱚᱯᱟᱜ ᱟᱠᱟᱱᱟ ᱱᱚᱰᱮ ᱫᱚ᱾ ᱟᱨ ᱡᱟᱦᱟᱸ ᱰᱮᱢ ᱠᱚᱨᱮ ᱪᱮᱫ ᱞᱮᱠᱟ ᱫᱟᱜ ᱛᱟᱦᱮᱸ ᱠᱚᱜᱼᱟ ᱥᱴᱚᱠ, ᱱᱚᱰᱮ ᱫᱚ ᱥᱴᱚᱠ ᱢᱮᱱᱟᱜ ᱜᱮᱭᱟ, ᱵᱟᱴ ᱚᱱᱟ ᱫᱚ ᱠᱮᱱᱟᱞ ᱛᱮ ᱡᱚᱛᱚ ᱠᱚ ᱤᱭᱟᱹᱭᱮᱫᱼᱟ, ᱟᱲᱟᱜ ᱜᱮᱭᱟ ᱠᱚ᱾ ᱟᱨ ᱜᱟᱰᱟ ᱛᱮᱫᱚ ᱵᱟᱝᱟ, ᱠᱮᱱᱟᱞ ᱛᱮ ᱦᱟᱱᱛᱮ ᱨᱮ ᱢᱮᱱᱟᱜᱼᱟ᱾ ᱛᱚ ᱱᱮᱠᱥᱴ ᱦᱟᱸᱜ ᱱᱚᱰᱮ ᱠᱷᱚᱱ ᱞᱮ ᱪᱟᱞᱟᱜ ᱠᱟᱱᱟ ᱠᱮᱱᱟᱞ᱾ ᱟᱨ ᱦᱮᱡ ᱞᱮᱱᱟᱞᱮ ᱱᱚᱛᱮ ᱫᱟᱬᱟ ᱵᱟᱲᱟ, ᱧᱮᱞ ᱛᱟᱵᱚᱱ ᱯᱮ ᱦᱟᱱᱛᱮ ᱨᱮ ᱰᱮᱢ ᱟᱹᱰᱤ ᱢᱟᱨᱟᱝ ᱜᱮᱭᱟ ᱦᱟᱱᱛᱮ᱾ ᱟᱨ ᱱᱚᱣᱟ ᱦᱩᱭᱩᱜ ᱠᱟᱱ ᱛᱟᱭᱟ ᱟᱡᱟᱜ ᱜᱟᱰᱟ᱾ ᱛᱚ ᱵᱚᱭᱦᱟ ᱠᱚ, ᱱᱤᱛᱚᱜ ᱤᱧ ᱥᱮᱴᱮᱨ ᱟᱠᱟᱱ ᱛᱟᱵᱚᱱᱟ ᱠᱮᱱᱟᱞ ᱜᱮᱴ, ᱟᱨ ᱱᱚᱣᱟ ᱦᱩᱭᱩᱜ ᱠᱟᱱ ᱛᱟᱭᱟ ᱟᱡᱟᱜ ᱠᱮᱱᱟᱞ ᱜᱮᱴ᱾ ᱱᱚᱰᱮ ᱠᱷᱚᱱ ᱫᱟᱜ ᱦᱟᱱᱛᱮ ᱯᱟᱨᱚᱢᱚᱜ ᱠᱟᱱᱟ᱾ ᱟᱨ ᱨᱤᱥᱤᱭᱟ ᱰᱮᱢ ᱨᱮᱭᱟᱜ ᱰᱤᱴᱮᱞᱥ ᱱᱚᱰᱮ ᱠᱚ ᱚᱞ ᱟᱠᱟᱫ ᱠᱚ, ᱧᱮᱞ ᱛᱟᱵᱚᱱ ᱯᱮ, ᱨᱤᱥᱤᱭᱟ କ୍ଷୁଦ୍ର ଜଳସେଚନ ଯୋଜନା ଓଡ଼ିଶା ମାନ୍ୟବର ମୁଖ୍ୟମନ୍ତ୍ରୀ ଶ୍ରୀଯୁକ୍ତ ଜାନକୀ ବଲ୍ଲଭ ପଟ୍ଟନାୟକଙ୍କ ଦ୍ୱାରା ଉଦ୍ଘାଟିତ 1989। 1989 ᱨᱮ ᱱᱚᱣᱟ ᱩᱫᱽᱜᱷᱟᱴᱚᱱ ᱦᱩᱭ ᱞᱮᱱᱟ᱾ ᱮᱸᱰᱮᱠᱷᱟᱱ ᱫᱚ ᱟᱹᱰᱤ ᱥᱮᱫᱟᱭ ᱨᱮᱭᱟᱜ ᱰᱮᱢ ᱠᱟᱱ ᱜᱮᱭᱟ, ᱦᱮᱞᱮ ᱩᱱᱟᱹᱜ ᱦᱚᱲ ᱵᱟᱠᱚ ᱵᱟᱰᱟᱭ ᱟᱠᱟᱫᱼᱟ ᱠᱚ᱾ ᱛᱚ ᱱᱤᱛᱚᱜ ᱱᱟᱦᱟᱜ ᱤᱧ ᱪᱟᱞᱟᱜ ᱠᱟᱱ ᱛᱟᱵᱚᱱᱟ ᱰᱮᱢ ᱨᱮᱭᱟᱜ ᱚᱱᱟ ᱠᱮᱱᱟᱞ ᱡᱟᱦᱟᱸ ᱢᱮᱱᱟᱜ ᱛᱟᱭᱟ, ᱚᱱᱟ ᱠᱮᱱᱟᱞ ᱞᱟᱛᱟᱨ ᱥᱮᱫ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱦᱩᱭᱩᱜ ᱠᱟᱱᱟ ᱞᱟᱛᱟᱨ ᱥᱮᱫ, ᱟᱨ ᱱᱚᱰᱮ ᱚᱞ ᱟᱠᱟᱱᱟ ᱨᱤᱥᱤᱭᱟ ᱰᱮᱢ, ᱟᱨ ᱱᱚᱛᱮ ᱠᱷᱚᱱ ᱢᱟ ᱵᱟᱭ ᱧᱮᱞ ᱪᱤᱱᱦᱟᱹᱜ ᱠᱟᱱᱟ᱾ ᱤᱧ ᱦᱟᱸᱜ ᱡᱷᱟᱹᱞ ᱠᱷᱚᱱ ᱚᱱᱟ ᱥᱚᱴ ᱤᱧ ᱤᱫᱤᱭᱮᱫᱼᱟ, ᱛᱤᱧ ᱫᱮᱠᱷᱟᱣ ᱟᱯᱮ ᱠᱟᱱ ᱛᱟᱵᱚᱱᱟ ᱦᱟᱸᱜ᱾ ᱠᱮᱱᱟᱞ ᱨᱮᱭᱟᱜ ᱞᱟᱛᱟᱨ ᱚᱠᱟ ᱥᱮᱫ ᱨᱮ ᱫᱟᱜ ᱩᱰᱩᱠᱚᱜ ᱠᱟᱱᱟ, ᱚᱠᱟ ᱥᱮᱫ ᱨᱮ ᱫᱟᱜ ᱩᱰᱩᱠᱚᱜ ᱠᱟᱱᱟ ᱚᱱᱛᱮ᱾ ᱟᱨ ᱯᱮ ᱧᱮᱞᱮᱫ ᱛᱟᱵᱚᱱᱟ ᱚᱱᱛᱮ ᱨᱮ ᱵᱟᱹᱭ ᱵᱟᱹᱭ ᱛᱮ ᱧᱮᱞᱚᱜ ᱠᱟᱱᱟ ᱦᱟᱸᱜ ᱵᱚᱱᱫᱷᱚ ᱚᱞ, ᱵᱚᱱᱫᱷᱚ ᱚᱞ ᱟᱠᱟᱱᱟ᱾ ᱟᱨ ᱱᱚᱱᱛᱮ ᱨᱮᱫᱚ ᱚᱞ ᱟᱠᱟᱱᱟ ᱨᱤᱥᱤᱭᱟ᱾ ᱯᱷᱟᱭᱱᱟᱞᱤ ᱵᱚᱭᱦᱟ ᱠᱚ, ᱤᱥᱤᱱ ᱵᱟᱥᱟᱝ ᱦᱩᱭ ᱪᱟᱵᱟ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱱᱚᱣᱟ ᱫᱚ ᱟᱹᱰᱤ ᱠᱚ ᱟᱛᱮᱫ ᱵᱟᱲᱟ ᱦᱩᱭᱩᱜ ᱠᱟᱱᱟ᱾ ᱚᱸᱰᱮ ᱱᱟᱦᱟᱜ ᱫᱩᱲᱩᱵ ᱠᱟᱛᱮ ᱡᱚᱢ ᱦᱩᱭᱩᱜᱼᱟ᱾ ᱟᱨ ᱠᱚᱲᱟ ᱠᱚᱠᱚ ᱪᱟᱞᱟᱣ ᱟᱠᱟᱱᱟ ᱛᱩᱯᱩᱱ ᱠᱚ, ᱟᱨ ᱛᱤᱱᱟᱹᱜ ᱜᱟᱱ ᱵᱟᱠᱚ ᱦᱮᱡ ᱟᱠᱟᱱᱟ ᱠᱚ, ᱦᱮᱡ ᱞᱮᱱᱠᱷᱟᱱ ᱡᱚᱢ ᱪᱟᱹᱞᱩᱜᱼᱟ᱾ ᱛᱚ ᱯᱷᱟᱭᱱᱟᱞᱤ ᱵᱚᱭᱦᱟ ᱠᱚ, ᱛᱮᱦᱮᱧᱟᱜ ᱟᱭᱴᱮᱢ ᱦᱩᱭᱩᱜ ᱠᱟᱱ ᱛᱟᱵᱚᱱᱟ ᱪᱮᱫ ᱠᱚᱭᱟ? ᱱᱚᱣᱟ ᱦᱩᱭᱩᱜ ᱠᱟᱱᱟ ᱡᱤᱞᱩ ᱟᱨ ᱯᱚᱱᱤᱨ᱾ ᱪᱤᱠᱮᱱ ᱟᱨ ᱯᱚᱱᱤᱨ, ᱦᱟᱱᱛᱮ ᱨᱮ ᱫᱟᱠᱟ, ᱟᱨ ᱦᱟᱱᱛᱮ ᱨᱮ ᱯᱟᱢᱯᱚᱲ ᱢᱮᱱᱟᱜᱼᱟ, ᱱᱚᱛᱮ ᱨᱮ ᱥᱟᱞᱟᱰ ᱠᱚᱠᱚ ᱵᱮᱱᱟᱣᱮᱫᱼᱟ ᱠᱚ᱾ ᱴᱤᱠᱮ ᱨᱚᱠᱷᱤᱵᱩ, ᱞᱮᱢᱵᱩ ᱴᱤᱠᱮ ᱨᱚᱠᱷᱤᱵᱩ, ᱦᱮᱸ? ᱟᱨ ᱦᱟᱱᱛᱮ ᱨᱮ ᱯᱟᱹᱣᱨᱟᱹ ᱵᱳᱛᱚᱞ ᱢᱮᱱᱟᱜᱼᱟ ᱯᱮᱭᱟ ᱥᱮ ᱯᱩᱱᱭᱟ ᱵᱟ? ᱢᱟᱨᱟᱝ ᱢᱟᱨᱟᱝ ᱞᱮ ᱟᱹᱜᱩ ᱟᱠᱟᱫ ᱞᱮ ᱵᱟ? ᱯᱟᱹᱣᱨᱟᱹ ᱵᱳᱛᱚᱞ᱾ ᱟᱞᱮᱭᱟᱜ ᱯᱟᱹᱣᱨᱟᱹ ᱱᱚᱝᱠᱟ ᱜᱮ᱾ ᱦᱳᱭ, ᱟᱞᱮ ᱫᱚ ᱱᱚᱣᱟ ᱯᱟᱹᱣᱨᱟᱹ ᱟᱨ ᱚᱱᱟ ᱠᱚ ᱵᱟᱞᱮ ᱥᱟᱦᱟᱣ ᱫᱟᱲᱮᱭᱟᱜᱼᱟ ᱞᱮ᱾ ᱟᱨ ᱵᱟᱯᱩᱱ ᱟᱹᱰᱤ ᱡᱳᱨᱥᱳᱨᱮ ᱪᱷᱩᱴᱟᱹᱣ ᱟᱠᱟᱱᱟ ᱞᱩ᱾ ᱟᱨ ᱴᱤᱠᱞᱩ ᱦᱟᱱᱛᱮ ᱨᱮ ᱫᱩᱲᱩᱵ ᱟᱠᱟᱱᱟ᱾ ᱯᱷᱩᱲᱩᱜ ᱮᱢ ᱪᱮᱠᱟ ᱠᱮᱫ ᱛᱟᱢᱟ? ᱴᱤᱠᱞᱩ ᱜᱷᱩᱧᱡᱟ ᱱᱚᱰᱮ᱾ ᱵᱚᱥᱤ ᱡᱟ, ᱵᱚᱥᱤ ᱡᱟ, ᱟᱢ ᱯᱩᱨᱟᱹ ᱞᱟᱥᱴ ᱨᱮ ᱵᱚᱥᱤ ᱡᱟ᱾ ᱛᱚ ᱯᱷᱟᱭᱱᱟᱞᱤ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱡᱚᱛᱚ ᱠᱚᱲᱟ ᱠᱚᱠᱚ ᱫᱩᱲᱩᱵ ᱪᱟᱵᱟᱭᱮᱱᱟ ᱠᱚ ᱟᱨ ᱱᱟᱦᱟᱜ ᱱᱤᱛᱚᱜ ᱡᱚᱢ ᱪᱟᱹᱞᱩᱜᱼᱟ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱛᱮᱦᱮᱧ ᱫᱚ ᱱᱤᱱᱟᱹᱝ ᱠᱚ ᱦᱮᱡ ᱞᱮᱱᱟ ᱠᱚ ᱫᱮᱵ ᱵᱷᱟᱭᱟᱜ ᱯᱟᱨᱴᱤ ᱨᱮ ᱵᱟ? ᱫᱮᱵ ᱵᱷᱟᱭᱟᱜ ᱢᱟᱱᱮ ᱵᱟᱨᱛᱷᱰᱮ ᱯᱟᱨᱴᱤ ᱱᱚᱣᱟ ᱫᱚ ᱦᱟᱸᱜ ᱦᱩᱭᱩᱜ ᱠᱟᱱ ᱛᱟᱵᱚᱱᱟ᱾ ᱟᱨ ᱱᱤᱱᱟᱹᱝ ᱠᱚᱲᱟ ᱠᱚᱠᱚ ᱦᱮᱡ ᱞᱮᱱᱟ, ᱵᱟᱹᱠᱤ ᱠᱚᱲᱟ ᱠᱚ ᱵᱟᱠᱚ ᱦᱮᱡ ᱞᱮᱱ ᱜᱮᱭᱟ ᱟᱹᱰᱤ ᱜᱟᱱ᱾ ᱛᱚ ᱯᱷᱟᱭᱱᱟᱞᱤ ᱵᱚᱭᱦᱟ ᱠᱚ, ᱡᱚᱢ ᱧᱩ ᱦᱩᱭᱮᱱᱟ ᱟᱨ ᱡᱚᱛᱚ ᱠᱚᱲᱟ ᱠᱚ ᱟᱹᱨᱩᱵ ᱠᱚ ᱪᱟᱞᱟᱣ ᱵᱟᱲᱟ ᱟᱠᱟᱱᱟ᱾ ᱛᱤᱱᱟᱹᱜ ᱜᱟᱱ ᱪᱚ ᱱᱚᱣᱟ ᱠᱚᱨᱮ ᱠᱚ ᱫᱩᱲᱩᱵ ᱟᱠᱟᱱᱟ᱾ ᱱᱤᱛ ᱨᱮ ᱵᱤᱲᱤ ᱧᱩᱭᱮᱫ ᱛᱟᱵᱚᱱᱟ, ᱧᱮᱞ ᱛᱟᱵᱚᱱ ᱯᱮ᱾ ᱩᱠᱩᱨᱮ ᱪᱩᱨᱩ ᱯᱩᱠᱩᱨᱮ ᱟᱱ ᱫᱚ᱾ ᱟᱨ ᱱᱚᱛᱮ ᱨᱮ ᱪᱮᱫ ᱤᱧ ᱦᱤᱲᱤᱧ ᱠᱮᱫ ᱛᱟᱭᱟ ᱧᱩᱛᱩᱢ ᱭᱟ? ᱱᱚᱱᱫᱩ᱾ ᱱᱚᱱᱛᱮ ᱨᱮ ᱱᱚᱱᱫᱩ, ᱢᱟᱱᱮ ᱥᱮᱸᱜᱮᱞ ᱞᱮ ᱡᱩᱞ ᱞᱮᱫ, ᱚᱱᱟ ᱤᱬᱤᱡ ᱨᱮ ᱟᱹᱰᱤ ᱵᱮᱥᱛᱚ ᱢᱮᱱᱟᱭᱟ᱾ ᱟᱨ ᱱᱚᱱᱫᱩ ᱨᱤᱱ ᱡᱚᱴᱟᱣ ᱠᱚ ᱱᱚᱣᱟ ᱠᱚᱨᱮ ᱠᱚ ᱫᱟᱬᱟ ᱵᱟᱲᱟᱜ ᱠᱟᱱᱟ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱟᱨ ᱱᱚᱱᱛᱮ ᱨᱮ ᱛᱤᱱᱟᱹᱜ ᱜᱟᱱ ᱠᱚᱲᱟ ᱠᱚ ᱨᱮᱰᱤ ᱵᱟᱲᱟᱜ ᱠᱟᱱᱟ, ᱱᱤᱛᱚᱜ ᱟᱞᱮ ᱪᱟᱞᱟᱜ ᱩᱫᱽᱲᱟᱹ᱾ ᱩᱫᱽᱲᱟᱹ ᱨᱮ ᱱᱟᱦᱟᱜ ᱵᱟᱯᱩᱱ ᱵᱷᱟᱭᱟᱜ ᱜᱟᱹᱰᱤ ᱱᱟᱦᱟᱜ ᱱᱟᱣᱟᱱᱟᱜ ᱩᱰᱩᱠᱚᱜ ᱠᱟᱱᱟ, ᱮᱱᱟᱝ ᱡᱚᱛᱚ ᱰᱚᱠᱩᱢᱮᱱᱴᱥ ᱞᱮ ᱥᱟᱵᱢᱤᱴ ᱦᱚᱴᱚ ᱟᱠᱟᱫᱼᱟ᱾ ᱟᱨ ᱜᱟᱹᱰᱤ ᱱᱤᱛᱚᱜ 6ᱴᱟ ᱨᱮᱠᱚ ᱮᱢᱚᱜᱼᱟ ᱢᱮᱱᱛᱮ ᱠᱚ ᱞᱟᱹᱭ ᱞᱮᱜᱼᱟ᱾ ᱟᱨ ᱚᱸᱰᱮ ᱱᱟᱦᱟᱜ ᱞᱮ ᱪᱟᱞᱟᱜ ᱠᱟᱱᱟ, ᱛᱚ ᱚᱸᱰᱮ ᱵᱚᱱ ᱧᱟᱯᱟᱢᱟ ᱱᱟᱦᱟᱜ᱾ ᱯᱷᱟᱭᱱᱟᱞᱤ ᱜᱟᱛᱮ ᱠᱚ, ᱜᱟᱹᱰᱤ ᱩᱰᱩᱠ ᱮᱱ ᱛᱟᱵᱚᱱᱟ ᱟᱨ ᱯᱮ ᱧᱮᱞ ᱫᱟᱲᱮᱭᱟᱜ ᱠᱟᱱᱟ ᱯᱟᱞᱥᱟᱨ 150᱾ ᱟᱨ ᱱᱚᱣᱟ ᱫᱚ ᱦᱩᱭᱩᱜ ᱠᱟᱱᱟ ᱱᱩᱭ ᱵᱟᱯᱩᱱᱟᱜ ᱠᱟᱱᱟ ᱱᱚᱣᱟ, ᱧᱮᱞ ᱠᱟᱫᱟ᱾ ᱢᱟᱱᱮ ᱵᱟᱨᱛᱷ ᱰᱮ ᱦᱩᱭᱩᱜ ᱠᱟᱱᱟ ᱫᱮᱵᱚᱢ ᱵᱷᱟᱭᱟᱜ, ᱟᱨ ᱜᱟᱹᱰᱤ ᱠᱤᱨᱤᱧᱮᱜᱼᱟᱭ ᱵᱟᱯᱩᱱ ᱵᱷᱟᱭ ᱱᱟᱦᱟᱜ, ᱵᱩᱡᱷ ᱯᱟᱨᱪᱷᱚ ᱱᱟ ᱟᱹᱰᱤ ᱤᱭᱟᱹ ᱥᱟᱱᱛᱟᱲ᱾ ᱛᱚ ᱯᱷᱟᱭᱱᱟᱞᱤ ᱱᱤᱛ ᱮᱱᱟᱝ ᱜᱟᱹᱰᱤ ᱩᱰᱩᱠ ᱮᱱᱟ, ᱛᱚ ᱮᱱᱟᱝ ᱨᱮ ᱰᱚᱠᱩᱢᱮᱱᱴᱥ ᱠᱚᱞᱮ ᱮᱢ ᱞᱮᱜᱼᱟ ᱞᱮ᱾ ᱛᱚ ᱟᱞᱮ ᱠᱚ ᱴᱟᱭᱢᱤᱝ ᱟᱞᱮ ᱛᱟᱦᱮᱸᱫ, ᱟᱨ ᱱᱚᱛᱮ ᱨᱮ ᱠᱨᱟᱱᱛᱤ ᱵᱷᱟᱭ ᱦᱚᱸ ᱦᱮᱡ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱵᱟᱯᱩᱱ ᱵᱷᱟᱭ, ᱠᱨᱟᱱᱛᱤ ᱵᱷᱟᱭ ଏବେ ମିଶିକି ରଗଡ଼ ବୁଲିବେ। 150 ରେ ମାନେ ଉଡ଼ିକି, ମାନେ ଆଗ ଚକା ଟେକିକି ଏଇନେ ବୁଲିବେ। ᱥᱮᱴᱮᱨ ᱠᱟᱜ ᱞᱮ, ᱢᱟᱱᱮ ᱜᱟᱹᱰᱤ ᱠᱚ ᱮᱢᱟᱜ ᱞᱮᱭᱟ ᱠᱚ, ᱰᱚᱵᱚᱨ ᱟᱜ ᱞᱮᱭᱟ ᱠᱚ, ᱱᱤᱛᱚᱜ ᱱᱟᱦᱟᱜ ᱞᱮ ᱪᱟᱞᱟᱜ ᱠᱟᱱᱟᱞᱮ᱾ ᱟᱨ 12 ᱢᱤᱱᱤᱴ ᱨᱮ᱾ ᱛᱚ ᱯᱷᱟᱭᱱᱟᱞᱤ ᱜᱟᱛᱮ ᱠᱚ, ᱠᱮᱠ ᱟᱹᱜᱩ ᱦᱩᱭ ᱠᱟᱱᱟ, ᱟᱨ ᱱᱟᱦᱟᱜ ᱠᱮᱠ ᱱᱤᱛᱚᱜ ᱜᱮᱫ ᱦᱩᱭᱩᱜ ᱞᱟᱹᱜᱤᱫ᱾ ᱟᱨ ᱚᱠᱚᱭ ᱵᱤᱱ ᱜᱮᱫᱮᱜᱼᱟ? ᱵᱟᱱᱟ ᱦᱚᱲ ᱯᱟᱨᱟ, ᱵᱟᱱᱟ ᱦᱚᱲ᱾ ᱚ, ᱵᱟᱱᱟ ᱦᱚᱲ᱾ ᱵᱟᱨᱛᱷᱰᱮ ᱯᱞᱟᱥ, ᱤᱭᱟᱹ᱾ ᱵᱟᱨᱛᱷᱰᱮ ᱯᱞᱟᱥ ᱟᱨ ᱱᱩᱭ ᱫᱚ ᱦᱩᱭᱩᱜ ᱠᱟᱱᱟ ᱱᱟᱣᱟ ᱜᱟᱹᱰᱤ, ᱦᱮᱸ? ଏଠି କିଛି ବାବା ଲେଖିଛ ବେ। ବାପୁନ ଲେଖିଛି ଯେ, ଇଏ ଚାଲିଛି ତ? କିସ ଏରକ ଲେଖିଛ ବାବା? ଆମେ ଥୋଡ଼ି ଲେଖିଛେ। ᱱᱟᱣᱟ ᱜᱟᱹᱰᱤ ᱯᱨᱟᱭ ᱟᱹᱜᱩ ᱦᱩᱭᱱᱟ, ᱛᱮᱦᱮᱧ ᱟᱹᱰᱤ ᱨᱟᱹᱥᱠᱟᱹ, ᱚᱱᱟᱜᱮ ᱤᱧ ᱞᱟᱹᱭᱮᱫᱼᱟ, ᱯᱨᱟᱭ ᱤᱧᱟᱹᱜ ᱜᱟᱹᱰᱤ ᱠᱤᱨᱤᱧ ᱡᱚᱠᱷᱚᱱ ᱩᱱᱟᱹᱜ ᱨᱟᱹᱥᱠᱟᱹ ᱵᱟᱹᱧ ᱵᱩᱡᱷᱟᱹᱣ ᱞᱮᱜᱼᱟ, ᱵᱟᱴ ᱵᱟᱯᱩᱱ ᱜᱟᱹᱰᱤ ᱠᱚ ᱠᱤᱨᱤᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱠᱮᱢᱮᱨᱟᱢᱮᱱ ᱦᱟᱱᱛᱮ᱾ ᱮᱠ, happy birthday plus. Happy birthday plus new bike. New bike, ᱦᱮᱸ, happy birthday plus new bike. Happy birthday plus new bike. Thank you, thank you. Bike. ଆମ ଆଡ଼େ ସ୍ପ୍ରେ କର। ଏବେ ସିଆଡ଼େ, ସିଆଡ଼େ, ସିଆଡ଼େ ଟିକେ ଦେ। ଅନ୍ତ, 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 ଅନ୍ତ। ହାନ୍ତେ ଟିକେ। ᱩᱱᱤ ᱫᱚ ᱵᱟᱨᱛᱷᱰᱮ ᱵᱚᱭ ᱠᱟᱱᱟ ᱦᱟᱞᱟ᱾ ᱵᱟᱯᱨᱮ, ᱞᱟᱜᱟ ᱞᱟᱜᱟ ᱛᱮ᱾ ଆଉ ନାହିଁ, ସରିଗଲା। ନାହିଁ। ᱱᱩᱭ ᱫᱚ ᱱᱟᱣᱟ ᱵᱟᱭᱠᱟᱨ, ᱢᱟᱱᱮ ᱱᱟᱣᱟ ᱵᱟᱭᱤᱠ ᱱᱩᱭ ᱫᱚᱭ ᱠᱤᱨᱤᱧ ᱟᱠᱟᱫ ᱛᱟᱵᱚᱱᱟ᱾ ଲେ, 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 ଲେ। ଏ ଆଖିରେ ପୁରିଲା। ଏଇଥିରେ କାଇଁ ମଲ୍ଲିକ ଯାହାତୁ ଏଟା ଉଡ଼ି ପଡୁଛି ସେ ପଥ। କାନ ସେଟା ଖାଇଦବା ଆମେ, କିସ ଅଛି? ମୁଁ ଆଡ଼େ କରିକି ଟିକେ। ଅଠା ହେଇଯିବ ନାଇଁ ସାର୍? କିଛି ହବନି। ଲାଗିଲା ବେ। ଗାମଛା ଗୋଟେ ଆଣ ବେ। ଗାଡ଼ି ଧୋଇଥିଲା ଶଳା ତମେ ଗାଡ଼ି ରଖିଥିଲ। ନୂଆ ଗାଡ଼ି, ଏ ନୂଆ ଗାଡ଼ି। ଏଟା ପୁଅ ମାନଙ୍କ ଗାଡ଼ି। ଖାଇବା ଗାଡ଼ି। କାଟ। କାଟି ସାରିଛି। ନାଇଁ, ସେ ଶୁଣ, ସେ ଇଏ ଗୁଡ଼ା ଆଗେ ଛଡ଼େଇ ଦିଅ। ଏଇ ଯୋଉ ଇଏ ଗୁଡ଼ା ଯାଇଛି ଯେ। ଗାମୁଛା ଅଛି କି? ସେ ଇଏ? ଓ, ନାଇଁ ନା, ବ୍ୟାଗର। ତ ବ୍ୟାଗର ନାଇଁ। ପୁରା କେକ୍ ମା ତେହେସ ନେହେସ ଚାବା ᱟᱠᱟᱱᱟ᱾ ᱱᱤᱨᱟ ᱜᱮ ᱮᱢ ᱠᱮ ᱞᱟᱹᱜᱤᱫ ᱫᱚ᱾ ᱟᱨᱮ, ᱟᱨᱮ, ᱟᱨᱮ᱾ ᱪᱮᱫ ᱮᱢ ᱞᱟᱹᱭᱟ ᱱᱟ? ଚାବିଟା ଆଣ ନନ୍ଦୁ। ଚାବି ଗାଡ଼ି, ଗାଡ଼ିର ମାଲିକ ପୁଣି ଦିଆଗଲା। ଆମର ପ୍ଲାଟିନା ଭାଇ, ଆମେ ଏତେ ବାଟ ଯାଇପାରିବାନି। ଖାଇ ହବ ତ ସେଇଟା? ଏ ସବୁ ଖାଇ ହବ। ଗାଡ଼ିର ବ୍ୟାଣ୍ଡେଡ୍ ଖୋଲା ହେଇନି। ସେ ବ୍ୟାଣ୍ଡେଡ୍ଟା ସେଇଟା କାଲି ଲଗା ହବ। କାନର ଗଳି ଯାଇଛି। କାନର ଗଳେଇ ଦେଲା ନନ୍ଦୁ ସବୁ। ଏ ଆଡ଼େ। ଭିଡ଼ିଓ ବନା, ସେଠି ଖାଇ ଦିଆଯାଉଛି। कुछ तो लगा। कुछ तो लगा है। ସେଠି ତୁ ଇଏ ତ ଲାଇଟ୍ ବାଲା କାହାକୁ ଦେଖାଉଛି? ହଁ, ତାକୁ ହିଁ ଖୁଆଇ ଦେବେ, ଲାଇଟ୍ଟା ତ ମୁହଁକୁ ମାର। ନିଜେ ବୁଲା। ଏଠି ତ ଦେଲନି ମେନ୍ ପାଖରେ। ଗାଡ଼ି ମେନ୍ ପାଖରେ। ଏ ମେନ୍ ଓମେନ୍ ଦେଇ ସାରିଲେଣି ଦି ଜଣକୁ।